ᱱᱚᱜᱼᱚ ᱱᱟ ᱵᱚᱠᱥ ᱫᱚ ᱱᱚᱜᱼᱚᱭ᱾ ᱥᱴᱩᱰᱤᱭᱳ᱾ ᱱᱚᱰᱮ ᱥᱟᱢᱟᱱ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱵᱚᱠᱥ ᱟᱨ ᱵᱚᱠᱥ ᱢᱮᱱᱟᱜᱼᱟ᱾ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱱ᱾ ᱱᱤᱛᱚᱜ ᱱᱟᱦᱟᱜ ᱤᱧ ᱢᱤᱱᱟᱹᱧᱟ, ᱱᱚᱣᱟ ᱫᱚ ᱥᱴᱩᱰᱤᱭᱳ ᱠᱟᱱᱟ᱾ ᱱᱚᱣᱟ ᱫᱚ ᱱᱟᱦᱟᱜ ᱚᱠᱟ ᱥᱴᱩᱰᱤᱭᱳ ᱠᱟᱱᱟ ᱱᱟᱦᱟᱜ ᱤᱧ ᱫᱮᱠᱷᱟᱣ ᱟᱯᱮ ᱛᱟᱵᱚᱣᱟ᱾ ᱱᱤᱛᱚᱜ ᱫᱚ ᱵᱷᱤᱛᱤᱨ ᱨᱮ ᱢᱤᱱᱟᱹᱧᱟ, ᱱᱚᱣᱟ ᱫᱚ ᱵᱷᱳᱠᱟᱞ ᱨᱩᱢ ᱠᱟᱱᱟ ᱱᱟᱦᱟᱜ᱾ ᱚᱸᱰᱮ ᱱᱟᱦᱟᱜ ᱚᱠᱚᱭ ᱠᱚ ᱱᱟᱦᱟᱜ ᱞᱮ ᱠᱟᱹᱢᱤ ᱠᱟᱱᱟ, ᱚᱱᱟ ᱠᱚ ᱡᱷᱚᱛᱚᱧ ᱞᱟᱹᱭ ᱟᱯᱮᱭᱟ᱾ ᱟᱨ ᱚᱠᱚᱭ ᱠᱚ ᱱᱟᱦᱟᱜ ᱱᱤᱛᱚᱜ ᱢᱮᱱᱟᱜ ᱠᱚᱣᱟ, ᱩᱱᱠᱩ ᱵᱚᱱ ᱧᱮᱞ ᱠᱚᱣᱟ ᱫᱮᱞᱟ᱾ ᱛᱚ ᱱᱚᱰᱮ ᱫᱚ ᱱᱟᱦᱟᱜ ᱯᱷᱤᱞᱦᱟᱞ ᱱᱤᱛᱚᱜ ᱤᱧ ᱟᱨ ᱵᱤᱨᱵᱷᱟᱱ ᱞᱤᱧ ᱠᱟᱹᱢᱤ ᱠᱟᱱᱟ᱾ ᱵᱤᱨᱵᱷᱟᱱ ᱱᱟᱦᱟᱜ ᱠᱤᱵᱳᱨᱰ ᱟᱨ ᱤᱧ ᱫᱚ ᱯᱮᱰ᱾ ᱛᱟᱨᱯᱚᱨᱮ ᱢᱤᱢᱤᱫ ᱫᱤᱱ ᱫᱚ ᱵᱤᱨᱵᱷᱟᱱ ᱠᱚ ᱯᱨᱳᱜᱨᱟᱢ ᱠᱚᱨᱮ ᱛᱟᱦᱮᱱ ᱠᱷᱟᱱ, ᱩᱱᱤ ᱢᱟ ᱡᱟᱹᱥᱛᱤ ᱦᱟᱱᱮ ᱵᱮᱝᱜᱚᱞ ᱥᱮᱱ ᱜᱮ ᱯᱨᱳᱜᱨᱟᱢᱟᱭ ᱥᱮ, ᱟᱫᱚ ᱢᱤᱢᱤᱫ ᱫᱤᱱ ᱫᱚ ᱮᱠᱞᱟ ᱠᱚᱛᱮ ᱦᱚᱸ ᱡᱚᱛᱚ ᱨᱩ ᱦᱩᱭᱩᱜ ᱜᱮᱭᱟ, ᱦᱮᱸ ᱪᱮ᱾ ᱟᱫᱚ ᱚᱱᱠᱟ ᱜᱮ ᱦᱟᱸᱜ ᱢᱚᱴᱟᱢᱩᱴᱤ ᱱᱚᱰᱮ ᱟᱹᱰᱤ ᱡᱚᱵᱚᱨᱡᱚᱥᱛ ᱠᱟᱹᱢᱤ ᱪᱟᱹᱞᱩ ᱟᱠᱟᱱᱟ, ᱦᱮᱸ ᱪᱮ᱾ ᱟᱨ ᱫᱮᱞᱟ ᱵᱚᱱ ᱧᱮᱞ ᱠᱚᱣᱟ ᱚᱠᱚᱭ ᱠᱚ ᱱᱟᱦᱟᱜ ᱢᱮᱱᱟᱜ ᱠᱚᱣᱟ᱾ ᱟᱫᱚ ᱫᱮᱞᱟ ᱱᱤᱛᱚᱜ ᱫᱚᱵᱚᱱ ᱧᱮᱞᱟ, ᱱᱚᱣᱟ ᱫᱚ ᱱᱟᱦᱟᱜ ᱨᱚᱢᱮᱥ ᱚᱰᱤᱭᱳ ᱠᱟᱱᱟ᱾ ᱟᱨ ᱚᱠᱚᱭ ᱠᱚ ᱱᱟᱦᱟᱜ ᱢᱮᱱᱟᱜ ᱠᱚᱣᱟ, ᱢᱚᱝᱜᱚᱞ ᱫᱟᱫᱟ, ᱵᱷᱚᱸᱡᱽ ᱠᱚᱭᱮᱞ ᱢᱚᱝᱜᱚᱞ ᱫᱟᱫᱟ, ᱟᱨ ᱱᱚᱛᱮ ᱨᱮ ᱢᱮᱱᱟᱭᱟ ᱨᱚᱢᱮᱥ ᱵᱟᱹᱵᱩ, ᱟᱨ ᱱᱚᱛᱮ ᱨᱮ ᱫᱟᱫᱟ ᱛᱟᱹᱠᱤᱱ ᱢᱮᱱᱟᱜ ᱠᱤᱱᱟ ᱱᱟᱦᱟᱜ, ᱨᱟᱢᱪᱚᱸᱫᱽᱨᱚ ᱥᱚᱨᱮᱱ᱾ ᱨᱟᱢᱪᱚᱸᱫᱽᱨᱚ ᱥᱚᱨᱮᱱ᱾ ᱵᱷᱟᱹᱜᱤ ᱵᱷᱟᱹᱜᱤ ᱱᱟᱜ ᱥᱮᱨᱮᱧ ᱱᱟᱦᱟᱜ ᱠᱤᱱ ᱥᱟᱯᱲᱟᱣ ᱱᱟᱦᱟᱜ᱾ ᱫᱟᱫᱟ ᱪᱮᱱᱮᱞ ᱨᱮᱱᱟᱜ ᱧᱩᱛᱩᱢ ᱫᱚ ᱱᱟᱦᱟᱜ? ᱥᱳᱱᱤᱭᱟ ᱥᱚᱨᱮᱱ᱾ ᱥᱳᱱᱤᱭᱟ ᱥᱚᱨᱮᱱ ᱤᱭᱩᱴᱩᱵᱽ ᱪᱮᱱᱮᱞ ᱱᱟᱦᱟᱜ ᱞᱤᱝᱠ ᱨᱮ ᱱᱟᱦᱟᱜ ᱤᱧ ᱮᱢ ᱟᱠᱟᱫᱼᱟ ᱱᱟᱦᱟᱜ, ᱚᱱᱟ ᱧᱮᱞ ᱛᱟᱵᱚᱱ ᱯᱮ᱾ ᱚᱸᱰᱮ ᱪᱟᱞᱟᱣ ᱠᱟᱛᱮ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱢᱚᱝᱜᱚᱞ ᱦᱟᱸᱥᱫᱟ ᱱᱟᱦᱟᱜ ᱮ ᱥᱮᱨᱮᱧ ᱟᱠᱟᱫᱼᱟ ᱟᱹᱰᱤ ᱵᱷᱟᱹᱜᱤ ᱵᱷᱟᱹᱜᱤ ᱥᱮᱨᱮᱧ᱾ ᱟᱨ ᱛᱤᱱᱟᱹᱜ ᱮ ᱥᱮᱨᱮᱧ ᱟᱠᱟᱫ, ᱫᱮᱞᱟ ᱟᱡ ᱜᱮᱵᱚᱱ ᱠᱩᱞᱤᱭᱮᱭᱟ᱾ ᱢᱚᱝᱜᱚᱞ ᱫᱟ, ᱡᱚᱦᱟᱨ ᱜᱮ᱾ ᱡᱚᱦᱟᱨ ᱜᱮ᱾ ᱟᱫᱚ ᱱᱚᱰᱮ ᱨᱚᱢᱮᱥ ᱚᱰᱤᱭᱳ ᱨᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ ᱢᱟᱥᱮ? ᱱᱟᱯᱟᱭ ᱜᱮ᱾ ᱦᱚᱞᱟ ᱦᱮᱡ ᱠᱟᱛᱮ ᱱᱚᱰᱮ ᱦᱚᱞᱟ ᱛᱩᱨᱩᱭ ᱜᱚᱴᱟᱝ ᱜᱟᱱ ᱵᱚᱱ ᱨᱮᱠᱚᱨᱰᱤᱝ ᱠᱮᱫᱟ, ᱵᱟᱝ? ᱦᱮᱸ, ᱛᱩᱨᱩᱭ ᱜᱚᱴᱟᱝ᱾ ᱛᱮᱦᱮᱧ ᱢᱤᱫᱴᱮᱱ᱾ ᱥᱟᱛᱴᱤ᱾ ᱢᱮᱱᱫᱚ ᱴᱨᱟᱠ ᱛᱟᱦᱮᱸ ᱵᱟᱲᱟ ᱞᱮᱱᱟ, ᱵᱷᱚᱭᱮᱥ ᱰᱟᱵᱤᱝ ᱦᱩᱭᱱᱟ᱾ ᱦᱳᱭ, ᱥᱟᱛᱴᱤ ᱥᱮᱨᱮᱧ ᱨᱮ᱾ ᱴᱨᱟᱠ ᱠᱚ ᱪᱮᱫ ᱞᱮᱠᱟᱢ ᱵᱩᱡᱷᱟᱹᱣ ᱠᱮᱜᱼᱟ? ᱴᱨᱟᱠ ᱠᱚ ᱱᱤᱛ ᱢᱟ ᱱᱟᱯᱟᱭ ᱜᱮᱵᱚᱱ ᱟᱸᱡᱚᱢ ᱟᱠᱟᱫᱼᱟ, ᱵᱩᱜᱤ ᱜᱮ ᱵᱩᱡᱷᱟᱹᱜ ᱠᱟᱱᱟ᱾ ᱟᱫᱚ ᱛᱟᱭᱚᱢ ᱛᱮ ᱱᱟᱦᱟᱜ ᱯᱷᱟᱭᱱᱟᱞ ᱫᱚ ᱢᱟᱥᱴᱟᱨ ᱚᱰᱚᱠ ᱯᱚᱨᱮ ᱱᱟᱦᱟᱜ ᱟᱨᱚ ᱚᱠᱟ ᱞᱮᱠᱟ ᱠᱚ ᱦᱳᱭ, ᱦᱳᱭ᱾ ᱟᱯᱮᱭᱟᱜ ᱤᱭᱟᱹ ᱢᱤᱥᱛᱨᱤ ᱵᱮᱱᱟᱣ ᱡᱩᱛᱟᱹ ᱱᱟᱯᱟᱭ ᱜᱮ ᱱᱟᱦᱟᱜ ᱱᱤᱛ ᱢᱟ ᱵᱩᱡᱷᱟᱹᱜ ᱠᱟᱱᱟ ᱥᱮᱨᱮᱧ ᱠᱚ ᱴᱨᱟᱠ᱾ ᱦᱳᱭ, ᱦᱳᱭ᱾ ᱟᱨ ᱱᱤᱛᱚᱜ ᱫᱚ ᱱᱟᱦᱟᱜ ᱠᱷᱟᱹᱞᱤ ᱵᱷᱳᱠᱟᱞ ᱦᱟᱛᱟᱣ ᱠᱟᱱᱟ᱾ ᱢᱤᱫᱴᱮᱱ ᱥᱮᱨᱮᱧ ᱵᱚᱱ ᱟᱸᱡᱚᱢ ᱧᱚᱜᱟ ᱱᱟᱦᱟᱜ, ᱪᱮᱫ ᱞᱮᱠᱟᱱ ᱥᱮᱨᱮᱧ ᱠᱤᱱ ᱥᱮᱨᱮᱧ ᱟᱠᱟᱫᱼᱟ᱾ ᱱᱚᱰᱮ ᱱᱟᱦᱟᱜ ᱢᱮᱠᱥᱤᱢᱟᱢ ᱫᱚ ᱱᱟᱦᱟᱜ ᱴᱨᱟᱰᱤᱥᱚᱱᱟᱞ ᱜᱮᱠᱤᱱ ᱥᱮᱨᱮᱧ ᱟᱠᱟᱫᱼᱟ, ᱠᱤᱪᱷᱩ ᱱᱟᱦᱟᱜ ᱥᱮᱢᱤ ᱢᱮᱱᱟᱜᱼᱟ᱾ ᱛᱚ ᱱᱤᱛᱚᱜ ᱱᱟᱦᱟᱜ ᱯᱷᱨᱚᱱᱴ ᱨᱮ ᱢᱮᱱᱟᱜᱼᱟ ᱛᱟᱵᱚᱱ ᱴᱨᱟᱰᱤᱥᱚᱱᱟᱞ ᱥᱮᱨᱮᱧ ᱠᱟᱱᱟ, ᱚᱱᱟ ᱠᱟᱹᱴᱤᱡ ᱵᱚᱱ ᱟᱸᱡᱚᱢ ᱧᱚᱜᱟ᱾ ᱪᱟᱹᱞᱩ ᱧᱚᱜ ᱛᱟᱵᱚᱱ ᱢᱮ᱾ ᱱᱚᱜᱼᱚ ᱱᱚᱝᱠᱟ ᱛᱟᱵᱚᱱ ᱥᱮᱨᱮᱧ ᱵᱮᱱᱟᱣ ᱠᱟᱱᱟ, ᱦᱮᱸ ᱥᱮ? ᱟᱨᱦᱚᱸ ᱱᱟᱜ ᱟᱨᱦᱚᱸ ᱪᱷᱚᱴᱤ ᱢᱮᱱᱟᱜᱼᱟ, ᱚᱱᱟ ᱠᱚᱫᱚ ᱱᱟᱜ ᱛᱮᱦᱮᱧ ᱫᱚ ᱵᱟᱹᱧ ᱟᱸᱡᱚᱢ ᱟᱯᱮᱭᱟ, ᱵᱟᱝᱠᱷᱟᱱ ᱱᱟᱜ ᱡᱚᱛᱚ ᱯᱮ ᱟᱸᱡᱚᱢ ᱪᱟᱵᱟ ᱞᱮᱠᱷᱟᱱ ᱵᱮᱥ ᱵᱟᱝ ᱵᱩᱡᱷᱟᱹᱜᱼᱟ᱾ ᱚᱱᱠᱟ ᱜᱮ ᱱᱟᱜ ᱟᱹᱰᱤ ᱡᱚᱢᱚᱠ ᱡᱚᱢᱚᱠ ᱟᱵᱚ ᱥᱮᱨᱣᱟ ᱨᱮᱱᱟᱜ ᱥᱮᱨᱮᱧ ᱢᱮᱱᱟᱜᱼᱟ, ᱦᱮᱸ ᱥᱮ? ᱟᱨ ᱡᱚᱛᱚ ᱱᱟᱜ ᱱᱩᱠᱤᱱ ᱫᱟᱫᱟ ᱛᱟᱹᱠᱤᱱᱟᱜ ᱥᱩᱱᱤᱭᱟᱹ ᱥᱚᱨᱮᱱ ᱤᱭᱩᱴᱩᱵᱽ ᱪᱮᱱᱮᱞ ᱨᱮᱱᱟᱜ ᱦᱤᱡᱩᱜ ᱛᱟᱵᱚᱣᱟ, ᱞᱤᱝᱠ ᱨᱮ ᱢᱮᱱᱟᱜᱼᱟ, ᱪᱟᱞᱟᱣ ᱠᱟᱛᱮ ᱥᱟᱵᱥᱠᱨᱟᱭᱤᱵ ᱩᱛᱟᱹᱨ ᱯᱮ ᱱᱤᱛ ᱨᱮᱜᱮ, ᱪᱟᱞᱟᱣ ᱩᱛᱟᱹᱨᱚᱜ ᱯᱮ ᱞᱚᱜᱚᱱ᱾ ᱟᱫᱚ ᱱᱟᱦᱟᱜ ᱱᱤᱛᱚᱜ ᱫᱚ ᱫᱟᱫᱟ ᱛᱟᱹᱠᱤᱱ ᱫᱚ ᱱᱟᱦᱟᱜ ᱚᱲᱟᱜ ᱠᱤᱱ ᱪᱟᱞᱟᱜᱼᱟ, ᱦᱚᱞᱟ ᱨᱮᱠᱤᱱ ᱦᱮᱡᱼᱟ᱾ ᱟᱫᱚ ᱵᱷᱳᱠᱟᱞ ᱫᱚ ᱱᱟᱦᱟᱜ ᱦᱩᱭ ᱟᱠᱟᱱᱟ, ᱛᱟᱨᱯᱚᱨᱮ ᱟᱨᱦᱚᱸ ᱱᱟᱦᱟᱜ ᱛᱤᱱᱟᱹᱜ ᱜᱟᱱ ᱵᱷᱳᱠᱟᱞ ᱦᱩᱭᱩᱜᱼᱟ ᱱᱟᱦᱟᱜ, ᱛᱟᱨᱯᱚᱨᱮ ᱵᱷᱟᱨᱥᱚᱱ ᱠᱚ ᱱᱟᱦᱟᱜ ᱵᱟᱭ ᱥᱩᱴᱤᱝ ᱟᱠᱟᱱᱟ᱾ ᱟᱫᱚ ᱱᱟᱦᱟᱜ ᱛᱮᱦᱮᱧ ᱫᱚᱠᱤᱱ ᱪᱟᱞᱟᱣ ᱧᱚᱜᱚᱜᱼᱟ ᱚᱲᱟᱜ᱾ ᱯᱨᱳᱜᱨᱟᱢ ᱫᱚ ᱱᱟᱦᱟᱜ ᱟᱫᱚ ᱚᱠᱟ ᱠᱚᱨᱮ ᱢᱮᱱᱟᱜᱼᱟ? ᱯᱨᱳᱜᱨᱟᱢ ᱫᱚ ᱱᱟᱦᱟᱜ ᱮᱠᱤ ᱥᱴᱩᱰᱤᱭᱳ ᱨᱮ, ᱚᱱᱠᱟ ᱜᱮ ᱴᱨᱟᱠ ᱱᱟᱦᱟᱜ ᱵᱮᱱᱟᱣᱟ᱾ ᱦᱮᱸ, ᱦᱮᱸ᱾ ᱫᱟᱸᱥᱟᱭ ᱥᱮᱨᱮᱧ ᱠᱚ᱾ ᱟᱪᱪᱷᱟ, ᱟᱪᱪᱷᱟ, ᱢᱤᱫ ᱵᱟᱨ ᱟᱪᱪᱷᱟ᱾ ᱵᱮᱱᱟᱣ ᱦᱩᱭᱩᱜᱼᱟ᱾ ᱦᱮᱸ᱾ ᱚᱱᱟ ᱥᱮᱴᱮᱨ ᱟᱵᱚᱱ ᱠᱟᱱᱟ᱾ ᱦᱳᱭ, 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 ᱦᱳᱭ᱾ ᱟᱨ ᱱᱚᱰᱮ ᱫᱚ ᱱᱟᱦᱟᱜ ᱫᱚᱦᱲᱟ ᱫᱚ ᱱᱟᱦᱟᱜ ᱛᱤᱥ ᱵᱚᱱ ᱰᱮᱴ ᱠᱮᱜᱼᱟ? ᱫᱚᱦᱲᱟ ᱫᱚ ᱱᱟᱦᱟᱜ ᱱᱚᱰᱮ ᱵᱚᱱ ᱦᱤᱡᱩᱜᱼᱟ, ᱢᱮᱱᱫᱚ ᱦᱤᱡᱩᱜ ᱠᱟᱱ 15 ᱛᱟᱹᱨᱤᱠᱷ᱾ ᱦᱚᱸ, ᱦᱚᱸ᱾ 15 ᱛᱟᱹᱨᱤᱠᱷ ᱨᱳᱵᱵᱟᱨ᱾ ᱟᱪᱪᱷᱟ, ᱟᱪᱪᱷᱟ᱾ ᱨᱳᱵᱵᱟᱨ ᱦᱤᱞᱳᱜ᱾ ᱴᱷᱤᱠ᱾ 15 ᱛᱟᱹᱨᱤᱠᱷ ᱱᱟᱦᱟᱜ ᱫᱚᱦᱲᱟ ᱫᱟᱫᱟ ᱦᱤᱡᱩᱜᱼᱟ ᱟᱨᱦᱚᱸ᱾ ᱯᱩᱭᱞᱩ ᱵᱟᱨ ᱱᱟᱦᱟᱜ ᱤᱧᱟᱹᱜ ᱵᱞᱚᱜ ᱨᱮ ᱦᱮᱡ ᱟᱠᱟᱱᱟᱭ ᱫᱟᱫᱟ ᱫᱚ᱾ ᱟᱪᱪᱷᱟ᱾ ᱢᱟᱲᱟᱝ ᱠᱚ ᱯᱨᱳᱜᱨᱟᱢ ᱵᱟᱲᱟ ᱦᱩᱭ ᱟᱠᱟᱱ ᱜᱮᱭᱟ, ᱟᱫᱚ ᱵᱞᱚᱜ ᱠᱚᱫᱚ ᱩᱱ ᱡᱚᱠᱷᱚᱱ ᱫᱟᱫᱟ ᱥᱟᱞᱟᱜ ᱵᱟᱝ ᱵᱮᱱᱟᱣ ᱦᱩᱭ ᱟᱠᱟᱱᱟ᱾ ᱟᱫᱚᱞᱤᱧ ᱤᱫᱤ ᱧᱚᱜ ᱦᱚᱴᱚ ᱠᱟᱭ ᱠᱟᱱᱟ, ᱵᱚᱥ ᱞᱤᱧ ᱫᱮᱡ ᱦᱚᱴᱚ ᱠᱟᱭᱟ᱾ ᱟᱨ ᱥᱴᱩᱰᱤᱭᱳ ᱛᱟᱵᱚᱱ ᱫᱚ ᱱᱟᱦᱟᱜ ᱱᱚᱜᱼᱚᱭ ᱛᱚᱨᱟ ᱳᱵᱷᱟᱨ ᱵᱨᱤᱡᱽ, ᱟᱨ ᱳᱵᱷᱟᱨ ᱵᱨᱤᱡᱽ ᱮᱠᱫᱚᱢ ᱞᱟᱛᱟᱨ ᱨᱮᱜᱮ ᱢᱮᱱᱟᱜᱼᱟ ᱱᱟᱦᱟᱜ, ᱚᱱᱮ ᱚᱱᱛᱮ ᱨᱮ᱾ ᱱᱟᱛᱮ ᱵᱚᱲᱟᱜᱩᱲᱟᱹ ᱠᱷᱚᱱᱟᱜ ᱫᱚ ᱞᱮᱸᱜᱟ ᱫᱷᱟᱨᱮ, ᱟᱨ ᱴᱟᱴᱟ ᱥᱮᱫ ᱠᱷᱚᱱᱟᱜ ᱠᱷᱟᱱ ᱫᱚ ᱡᱚᱡᱚᱢ ᱫᱷᱟᱨᱮ᱾ ᱮᱠᱫᱚᱢ ᱳᱵᱷᱟᱨ ᱵᱨᱤᱡᱽ ᱠᱷᱚᱱᱟᱜ ᱯᱮ ᱟᱬᱜᱚ ᱞᱮᱱᱠᱷᱟᱱ ᱚᱱᱟ ᱥᱩᱨ ᱨᱮᱜᱮ ᱨᱟᱡᱽ ᱦᱳᱴᱮᱞ ᱵᱷᱳᱡᱚᱱᱟᱞᱚᱭ᱾ ᱱᱚᱰᱮ ᱱᱟᱦᱟᱜ ᱢᱤᱫᱴᱟᱝ ᱥᱟᱢᱟᱱ ᱦᱟᱛᱟᱣ ᱞᱤᱧ ᱦᱮᱡ ᱞᱮᱱᱟ, ᱟᱫᱚ ᱱᱚᱰᱮ ᱥᱟᱢᱟᱱ ᱵᱟᱹᱪᱩᱜᱼᱟ, ᱟᱨ ᱡᱚᱛᱚ ᱱᱟᱦᱟᱜ ᱜᱳᱰᱟᱣᱩᱱ ᱨᱮ ᱫᱚᱦᱚ ᱠᱟᱜᱼᱟᱭ᱾ ᱜᱳᱰᱟᱣᱩᱱ ᱢᱮᱱᱟᱜᱼᱟ ᱮᱠᱫᱚᱢ ᱚᱱᱟ ᱢᱩᱪᱟᱹᱫ ᱨᱮ᱾ ᱢᱟᱨᱟᱝ ᱵᱚᱠᱥ ᱞᱤᱧ ᱦᱟᱛᱟᱣᱟ᱾ ᱩᱱᱤ ᱵᱟᱹᱵᱩ ᱱᱟᱦᱟᱜ ᱚᱵᱷᱤᱡᱤᱛ ᱯᱩᱨᱟᱹ ᱱᱟᱦᱟᱜ ᱯᱮᱰᱮ ᱨᱩᱭᱟ ᱱᱟᱦᱟᱜ, ᱜᱩᱰᱜᱩᱰᱟᱹᱣᱟᱭ᱾ ভাই, কেমন আছো? ভালো? পুরা ভালো আছো তো? ᱩᱱᱤ ᱵᱟᱹᱵᱩ ᱜᱤᱫᱽᱨᱟᱹ ᱱᱟᱦᱟᱜ ᱩᱰᱩᱠ ᱟᱹᱞᱤᱧᱟ ᱱᱟᱦᱟᱜ ᱢᱟᱞ ᱫᱚ᱾ ᱱᱚᱰᱮ ᱫᱚ, ᱱᱚᱰᱮ ᱵᱤᱨᱟᱴ ᱢᱟᱨᱟᱝ ᱜᱩᱰᱟᱹᱱ ᱠᱟᱱᱟ ᱱᱟᱦᱟᱜ ᱱᱚᱣᱟ ᱫᱚ᱾ ᱵᱚᱠᱥ ᱟᱨ ᱵᱚᱠᱥ ᱟᱨ ᱵᱚᱠᱥ ᱢᱮᱱᱟᱜᱼᱟ ᱱᱚᱰᱮ ᱱᱟᱦᱟᱜ, ᱠᱷᱩᱞᱟᱹᱣᱮᱫᱼᱟᱭ᱾ ᱧᱮᱞᱟᱵᱚᱱ᱾ ᱵᱟᱯ ᱨᱮ, ᱪᱮᱫ ᱭᱟ ᱢᱟᱞ ᱭᱟ ᱱᱚᱣᱟ ᱫᱚᱭᱟ᱾ ᱱᱚᱜᱼᱚ ᱱᱟ ᱛᱟᱵᱚᱱ, ᱱᱚᱜᱼᱚ ᱱᱟ ᱵᱚᱠᱥ ᱫᱚ ᱱᱚᱜᱼᱚᱭ᱾ ᱥᱴᱩᱰᱤᱭᱳ᱾ ᱱᱚᱰᱮ ᱥᱟᱢᱟᱱ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱵᱚᱠᱥ ᱟᱨ ᱵᱚᱠᱥ ᱢᱮᱱᱟᱜᱼᱟ᱾ বাস স্ট্যান্ডে। বাসে যাবে। কোথায়? বাস স্ট্যান্ডে। বাস স্ট্যান্ডে বসে নিয়ে যাবি? ᱦᱮᱸ᱾ ᱫᱮ ᱜᱚ, ᱩᱰᱩᱠ ᱢᱮ, ᱵᱟᱹᱵᱩ ᱠᱚᱲᱟ᱾ ᱵᱟᱭ ᱵᱩᱡᱷᱟᱹᱣᱮᱫᱼᱟ᱾ ᱚᱱᱟ ᱢᱟᱞ ᱵᱚᱱ ᱦᱟᱛᱟᱣᱮᱜᱼᱟ᱾ ᱚᱱᱟ ᱢᱟᱞ ᱠᱟᱱᱟ ᱱᱟᱦᱟᱜ᱾ ᱮᱱᱟᱝ ᱤᱧ ᱦᱮᱡ ᱞᱮᱱᱟ, ᱮᱱᱟᱝ ᱫᱚ ᱱᱟᱦᱟᱜ ᱵᱷᱤᱰᱤᱭᱳ ᱵᱟᱹᱧ ᱵᱮᱱᱟᱣ ᱟᱠᱟᱫᱼᱟ᱾ ᱤᱧ ᱜᱮ ᱱᱟᱦᱟᱜ ᱱᱚᱣᱟ ᱥᱤᱞ ᱠᱚᱧ ᱨᱟᱲᱟ ᱟᱠᱟᱫᱼᱟ᱾ ᱱᱚᱣᱟ ᱠᱚ᱾ ᱮᱱᱠᱷᱟᱱ ᱯᱮ ᱢᱮᱱᱟ ᱢᱟᱨᱮᱱᱟᱜ᱾ ᱜᱚᱜ ᱦᱚᱪᱚ ᱠᱟᱫᱮᱭᱟᱞᱤᱧ᱾ ᱯᱩᱨᱟᱹ ᱩᱱᱟᱹᱜ ᱥᱟᱺᱜᱤᱧ ᱨᱮ ᱪᱮᱫᱟᱜ ᱯᱮ ᱫᱚᱦᱚᱭᱟ? ᱫᱚᱠᱟᱱ ᱢᱤᱫ ᱥᱮᱫ ᱨᱮ, ᱜᱳᱰᱟᱣᱩᱱ ᱢᱤᱫ ᱥᱮᱫ ᱨᱮ᱾ ᱟᱹᱰᱤ ᱠᱷᱟᱛᱨᱟ ᱜᱮ ᱥᱟᱢᱟᱱᱮ ᱫᱚᱦᱚ ᱟᱠᱟᱫᱼᱟ᱾ ᱚᱱᱟ ᱫᱚ ᱴᱤᱭᱩᱴᱟᱨ ᱮ ᱵᱮᱱᱟᱣᱮᱫᱼᱟ, ᱴᱤᱭᱩᱴᱟᱨ᱾ ব্যাটারি সিস্টেম আছে না এমনি ওটা? ᱚᱱᱟ ᱠᱟᱨᱮᱱᱴ, ᱵᱮᱴᱨᱤ ᱱᱟᱭ᱾ ᱠᱷᱩᱞᱟᱹ ᱠᱮᱜᱼᱟ ᱦᱟᱱᱮ᱾ ᱯᱩᱨᱟᱹ ᱱᱟᱣᱟ ᱜᱮ᱾ ᱪᱚᱠᱟᱪᱚᱠ᱾ ᱠᱟᱹᱴᱤᱡ ᱦᱟᱛᱟᱣ ᱟᱵᱚᱱ, ᱠᱟᱹᱴᱤᱡ ᱪᱟᱹᱞᱩ ᱧᱚᱜ ᱠᱟᱛᱮ ᱵᱚᱱ ᱦᱟᱛᱟᱣᱟ᱾ ᱱᱚᱣᱟ ᱨᱮᱱᱟᱜ ᱫᱟᱢ ᱛᱟᱵᱚ ᱫᱚ ᱱᱚᱜᱼᱚᱭ ᱥᱠᱨᱤᱱᱥᱚᱴ ᱤᱧ ᱮᱢ ᱟᱠᱟᱫ ᱛᱟᱵᱚᱱᱟ, ᱱᱚᱜᱼᱚᱭ ᱧᱮᱞ ᱛᱟᱵᱚᱱ ᱯᱮ᱾ ᱟᱨ ᱵᱷᱤᱰᱤᱭᱳ ᱦᱚᱸ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾ ᱪᱮᱫ ᱞᱮᱠᱟ ᱯᱮ ᱵᱩᱡᱷᱟᱹᱣ ᱠᱮᱫ ᱛᱟᱵᱚ, ᱠᱚᱢᱮᱱᱴ ᱛᱟᱵᱚᱱ ᱯᱮ᱾